ᱜᱟᱛᱮ ᱠᱚ ᱡᱚᱛᱚ ᱠᱚ ᱥᱟᱹᱜᱩᱱ ᱡᱚᱦᱟᱨ᱾ ᱤᱭᱩᱴᱩᱵᱽ ᱪᱮᱱᱮᱞ ᱛᱮᱧ ᱡᱟᱣ ᱞᱮᱠᱟ ᱜᱮ ᱛᱮᱦᱮᱧ ᱦᱮᱡ ᱠᱟᱱ ᱛᱟᱵᱚᱱᱟ ᱢᱤᱫᱴᱟᱝ ᱫᱩᱠ ᱠᱷᱚᱵᱚᱨ ᱱᱤᱭᱮ ᱠᱟᱛᱮ᱾ ᱟᱨ ᱫᱩᱠ ᱠᱷᱚᱵᱚᱨ ᱫᱚ ᱚᱱᱟᱜᱮ, ᱡᱟᱦᱟᱸ ᱫᱚ ᱫᱩᱢᱠᱟ ᱡᱮᱞᱟ ᱨᱮ ᱜᱳᱯᱤᱠᱟᱱᱛ ᱛᱷᱟᱱᱟ ᱨᱮᱭᱟᱜ ᱯᱟᱦᱟᱲᱯᱩ ᱟᱹᱛᱩ ᱨᱮᱭᱟᱜ ᱡᱟᱦᱟᱸ ᱜᱷᱚᱴᱱᱟ ᱦᱩᱭ ᱠᱟᱱᱟ, ᱡᱩᱨᱤᱯᱟᱹᱨᱤ ᱠᱚ ᱥᱚᱵᱚᱜ ᱠᱤᱱ ᱪᱟᱹᱠᱩ ᱛᱮ᱾ ᱟᱨ ᱚᱱᱟ ᱠᱟᱹᱦᱱᱤ ᱜᱮ ᱥᱮ ᱚᱱᱟ ᱜᱷᱚᱴᱱᱟ ᱜᱮ ᱛᱷᱚᱲᱟ ᱮᱠᱥᱯᱞᱮᱱ ᱵᱟᱠᱷᱨᱟᱧ ᱦᱮᱡ ᱠᱟᱱ ᱛᱟᱵᱚᱱᱟ᱾ ᱛᱚ ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ ᱢᱮᱱᱛᱮ ᱚᱱᱟ ᱵᱟᱠᱷᱨᱟᱧ ᱦᱮᱡ ᱠᱟᱱ ᱛᱟᱵᱚᱱᱟ᱾ ᱟᱫᱚ ᱚᱱᱟ ᱵᱟᱠᱷᱨᱟ, ᱚᱱᱟ ᱟᱸᱡᱚᱢ ᱵᱟᱠᱷᱨᱟ ᱛᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱞᱟᱭᱤᱠ ᱛᱚᱨᱟᱭ ᱛᱟᱵᱚᱱ ᱯᱮ᱾ ᱚᱱᱟ ᱯᱨᱚᱛᱷᱚᱢ ᱨᱮ ᱟᱸᱡᱚᱢ ᱵᱟᱠᱷᱨᱟ ᱛᱮ᱾ ᱢᱳᱦᱚᱱ ᱥᱚᱨᱮᱱ ᱟᱨ ᱵᱮᱨᱚᱱᱤᱠᱟ ᱦᱮᱢᱵᱨᱚᱢ ᱛᱟᱞᱟᱨᱮ ᱡᱟᱦᱟᱸ ᱜᱷᱚᱴᱱᱟ ᱦᱩᱭ ᱠᱟᱱᱟ, ᱟᱹᱰᱤ ᱫᱩᱠᱷᱚᱨ ᱜᱷᱚᱴᱱᱟ ᱠᱟᱱᱟ, ᱯᱩᱨᱟᱹ ᱵᱚᱱ ᱧᱮᱞ ᱠᱟᱜ ᱜᱮᱭᱟ᱾ ᱟᱨ ᱯᱩᱨᱟᱹ ᱪᱟᱨᱪᱟ ᱪᱟᱞᱟᱜ ᱠᱟᱱᱟ ᱪᱮᱫ ᱞᱮᱠᱟ ᱠᱚ ᱜᱚᱡ ᱠᱟᱱᱟ᱾ ᱟᱨ ᱯᱩᱨᱟᱹ ᱱᱚᱣᱟ ᱜᱷᱚᱴᱱᱟ ᱨᱮ ᱛᱤᱱᱟᱹᱜ ᱥᱟᱹᱨᱤᱭᱟᱜ ᱠᱟᱱᱟ ᱚᱱᱟ ᱵᱟᱝ ᱵᱩᱡᱷᱟᱹᱜ ᱠᱟᱱᱟ, ᱚᱠᱚᱭ ᱜᱚᱡ ᱠᱮᱫ ᱠᱤᱱᱟ ᱟᱨ ᱚᱠᱚᱭ ᱪᱤᱠᱟ ᱠᱮᱫ, ᱚᱱᱟ ᱨᱮ ᱥᱟᱹᱨᱤ ᱠᱟᱛᱷᱟ ᱵᱟᱝ ᱵᱩᱡᱽ ᱠᱟᱱᱟ᱾ ᱜᱷᱚᱴᱱᱟ ᱚᱠᱚᱭ ᱮᱢ ᱠᱟᱫᱟ ᱢᱮᱱᱛᱮ, ᱚᱠᱚᱭ ᱢᱮᱱᱫᱟ ᱡᱮ ᱯᱮᱯᱟᱨ ᱠᱟᱴᱤᱝ ᱢᱮᱱᱟᱜᱼᱟ, ᱯᱩᱨᱟᱹ ᱟᱭᱢᱟ ᱜᱮ ᱯᱮᱯᱟᱨ ᱠᱟᱴᱤᱝ ᱟᱫᱷᱟᱨ ᱛᱮ ᱟᱭᱢᱟ ᱦᱚᱲ ᱠᱚ ᱞᱟᱹᱭ ᱮᱫᱟ᱾ ᱠᱤᱱᱛᱩ ᱯᱮᱯᱟᱨ ᱠᱟᱴᱤᱝ ᱟᱫᱷᱟᱨ ᱛᱮᱫᱚ ᱵᱟᱹᱧ ᱞᱟᱹᱭ ᱵᱚᱱᱟ, ᱡᱟᱦᱟᱸ ᱟᱠᱚ ᱟᱹᱛᱩ ᱨᱮᱱ ᱠᱟᱱᱟ ᱠᱚ, ᱡᱟᱦᱟᱸ ᱫᱚ ᱩᱱᱠᱩ ᱟᱠᱚ ᱠᱚᱢᱮᱱᱴ ᱠᱟᱛᱮ ᱠᱚ ᱞᱟᱹᱭ ᱮᱫᱟ ᱚᱱᱟ ᱠᱚ ᱵᱷᱤᱰᱤᱭᱳ ᱨᱮ, ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱟᱨ ᱚᱱᱟ ᱯᱟᱹᱦᱤᱞ ᱦᱚᱲᱮ ᱠᱚᱢᱮᱱᱴ ᱮᱫᱟ, ᱯᱷᱚᱴᱟᱯᱷᱚᱴ ᱯᱷᱚᱴᱟᱯᱷᱚᱴ ᱤᱧ ᱞᱟᱹᱭ ᱟᱵᱚᱱᱟ ᱥᱚᱨᱴᱠᱟᱴ ᱨᱮ, ᱠᱚᱢᱮᱱᱴ ᱫᱚ ᱵᱟᱹᱧ ᱯᱟᱲᱦᱟᱣᱟ, ᱠᱤᱱᱛᱩ ᱯᱨᱟᱭᱢᱟᱨᱤ ᱠᱚᱢᱮᱱᱴ ᱫᱚᱧ ᱞᱟᱹᱭᱟ᱾ ᱪᱟᱱᱮᱥ ᱠᱤᱥᱠᱩ ᱧᱩᱛᱩᱢᱟᱱ ᱦᱚᱲᱮ ᱢᱮᱱᱫᱟ, ᱵᱚᱞᱮ ᱩᱱᱤ ᱫᱚ ᱜᱟᱸᱡᱟ ᱫᱚ ᱵᱟᱭ ᱧᱩᱭᱮᱫ ᱠᱟᱱ ᱛᱟᱦᱮᱱᱟ᱾ ᱵᱷᱤᱰᱤᱭᱳ ᱨᱮᱠᱚ ᱢᱮᱱᱮᱫ ᱠᱟᱱ ᱛᱟᱦᱮᱱᱟ ᱛᱚ, ᱜᱟᱸᱡᱟ ᱧᱩᱭᱮᱫ ᱠᱟᱱ ᱛᱟᱦᱮᱱᱟ᱾ ᱚᱸᱰᱮ ᱩᱱᱤ ᱢᱮᱱᱫᱟ, ᱵᱚᱞᱮ ᱩᱱᱤ ᱫᱚ ᱵᱟᱭ ᱧᱩᱭᱮᱫ ᱠᱟᱱ ᱛᱟᱦᱮᱱᱟ ᱜᱟᱸᱡᱟ ᱫᱚ᱾ ᱟᱨ ᱱᱩᱭ ᱢᱮᱱᱫᱟ ᱟᱡ ᱜᱚᱜᱚ ᱦᱚᱸ, ᱡᱟᱦᱟᱸ ᱫᱚ ᱱᱩᱭ ᱢᱳᱦᱚᱱ ᱥᱚᱨᱮᱱ ᱨᱮᱱ ᱟᱡ ᱜᱚᱜᱚ ᱦᱚᱸ ᱜᱟᱹᱭ ᱜᱩᱯᱤ ᱥᱮᱫ ᱨᱮ ᱜᱩᱯᱤ ᱴᱟᱺᱰᱤ ᱨᱮᱠᱚ ᱜᱚᱡ ᱠᱚ ᱧᱟᱢ ᱞᱮᱫᱮᱭᱟ, ᱱᱚᱝᱠᱟ ᱢᱮᱱ ᱦᱚᱪᱚᱭᱮᱫᱟ᱾ ᱟᱨ ᱱᱮᱠᱥᱴ ᱟᱨ ᱵᱚᱱ ᱪᱟᱞᱟᱜᱼᱟ, ᱱᱩᱠᱤᱱ ᱫᱚ ᱡᱩᱨᱤᱯᱟᱹᱨᱤ ᱫᱚ ᱛᱤᱥ ᱦᱚᱸ ᱵᱟᱹᱠᱤᱱ ᱡᱷᱚᱜᱽᱲᱟᱜ ᱠᱟᱱ ᱛᱟᱦᱮᱱᱟ᱾ ᱟᱨ ᱡᱷᱚᱜᱽᱲᱟ ᱨᱮᱭᱟᱜ ᱠᱟᱛᱷᱟ ᱦᱚᱸ ᱨᱟᱠᱟᱵ ᱠᱟᱱᱟ, ᱮᱱᱛᱮ ᱟᱹᱠᱤᱱ ᱨᱮᱠᱚ ᱞᱟᱹᱭ ᱦᱚᱪᱚᱭᱮᱫᱟ ᱵᱚᱞᱮ ᱟᱹᱠᱤᱱ ᱦᱚᱸ ᱡᱷᱚᱜᱽᱲᱟ ᱡᱷᱚᱜᱽᱲᱤ ᱠᱟᱛᱮ ᱠᱤᱱ ᱜᱚᱡ ᱠᱟᱱᱟ, ᱦᱩᱲᱩᱝ ᱜᱚᱡ ᱠᱟᱱᱟ, ᱚᱱᱠᱟ ᱦᱚᱸ ᱥᱚᱢᱚᱥᱥᱟ ᱦᱩᱭᱩᱜ ᱠᱟᱱᱟ᱾ ᱟᱵᱚ ᱥᱟᱱᱛᱟᱲ ᱥᱚᱢᱟᱡᱽ ᱨᱮ ᱟᱭᱢᱟ ᱡᱟᱭᱜᱟ ᱨᱮ ᱦᱩᱭᱩᱜ ᱠᱟᱱᱟ, ᱦᱟᱺᱰᱤ ᱧᱩ ᱠᱟᱛᱮ ᱵᱚᱱ ᱡᱷᱟᱜᱽᱲᱟᱜ ᱠᱟᱱᱟ᱾ ᱱᱚᱣᱟ ᱢᱤᱫᱴᱮᱡ ᱦᱚᱲᱮ ᱠᱚᱢᱮᱱᱴ ᱠᱟᱫᱟ, ᱠᱚᱢᱮᱱᱴ ᱞᱟᱦᱟ ᱥᱮᱫ ᱵᱚᱱ ᱧᱮᱞ ᱤᱫᱤᱭᱟ, ᱡᱮ ᱩᱱᱤ ᱦᱚᱸ ᱦᱟᱺᱰᱤ ᱫᱚ ᱵᱟᱭ ᱧᱩᱭᱮᱫ ᱠᱟᱱ ᱛᱟᱦᱮᱱᱟ, ᱡᱟᱦᱟᱸ ᱫᱚ ᱢᱳᱦᱚᱱ ᱥᱚᱨᱮᱱ ᱧᱩᱛᱩᱢ ᱦᱚᱲᱮ ᱛᱟᱦᱮᱸ ᱠᱟᱱ, ᱩᱱᱤ ᱫᱚ ᱵᱟᱭ ᱧᱩᱭᱮᱫ ᱠᱟᱱ ᱛᱟᱦᱮᱸ ᱠᱟᱱᱟ᱾ ᱟᱨ ᱱᱩᱠᱤᱱ ᱫᱚ ᱡᱩᱨᱤᱯᱟᱹᱨᱤ ᱛᱤᱥ ᱦᱚᱸ ᱵᱟᱹᱠᱤᱱ ᱡᱷᱟᱜᱽᱲᱟᱜ ᱠᱟᱱᱟ, ᱱᱚᱣᱟ ᱠᱚᱢᱮᱱᱴ ᱵᱚᱱ ᱧᱮᱞ ᱫᱟᱲᱮᱭᱟᱜ ᱠᱟᱱᱟ᱾ ᱛᱚ ᱥᱚᱱᱫᱤᱯ ᱥᱚᱨᱮᱱ ᱧᱩᱛᱩᱢ ᱦᱚᱲᱮ ᱠᱚᱢᱮᱱᱴ ᱫᱟ, ᱵᱚᱞᱮ ᱩᱱᱠᱤᱱ ᱫᱚ ᱡᱩᱨᱤᱯᱟᱹᱨᱤ ᱛᱤᱥ ᱦᱚᱸ ᱵᱟᱹᱠᱤᱱ ᱡᱷᱟᱜᱽᱲᱟᱜ ᱠᱟᱱ ᱛᱟᱦᱮᱸ ᱠᱟᱱᱟ᱾ ᱟᱨ ᱱᱚᱣᱟ ᱫᱚ ᱮᱠᱮᱱ ᱱᱩᱭ ᱯᱩᱥᱴᱤ ᱮᱢ ᱫᱟ ᱵᱚᱞᱮ ᱡᱚᱢᱤᱱ ᱵᱤᱵᱟᱫ ᱨᱮᱭᱟᱜ ᱠᱟᱱᱟ, ᱡᱟᱦᱟᱸᱭ ᱡᱚᱢᱤᱱ ᱨᱮᱱ ᱢᱟᱹᱞᱤᱠ ᱠᱟᱱᱟ ᱠᱚ, ᱮᱱᱛᱮ ᱜᱷᱟᱨᱡᱟ ᱦᱚᱲ ᱠᱚ ᱛᱟᱦᱮᱸ ᱠᱟᱱᱟ ᱛᱚ, ᱟᱨ ᱡᱚᱢᱤᱱ ᱨᱮᱭᱟᱜ ᱢᱟᱢᱞᱟ ᱠᱟᱱᱟ, ᱡᱟᱦᱟᱸᱭ ᱡᱚᱢᱤᱱ ᱨᱮᱱ ᱢᱟᱹᱞᱤᱠ ᱠᱟᱱᱟ ᱠᱚ, ᱜᱚᱛᱤᱭᱟᱹ ᱢᱮᱛᱟᱜ ᱢᱮ, ᱩᱱᱠᱩ ᱟᱧᱡᱟᱢ ᱠᱚ ᱮᱢ ᱠᱟᱫᱟ᱾ ᱱᱩᱭ ᱦᱚᱲᱮ ᱢᱮᱱ ᱦᱚᱪᱚᱭᱮᱫᱟ, ᱡᱟᱦᱟᱸ ᱥᱚᱱᱫᱤᱯ ᱥᱚᱨᱮᱱ ᱧᱩᱛᱩᱢ ᱦᱚᱲᱮ ᱠᱚᱢᱮᱱᱴ ᱮᱫᱟ᱾ ᱴᱷᱤᱠ ᱜᱮᱭᱟ, ᱱᱮᱠᱥᱴ ᱟᱨᱚ ᱵᱚᱱ ᱪᱟᱞᱟᱜ ᱠᱟᱱᱟ᱾ ᱧᱮᱞ ᱫᱚ ᱱᱩᱠᱤᱱ ᱫᱚ ᱡᱷᱚᱜᱽᱲᱟ ᱦᱚᱸ ᱵᱟᱹᱠᱤᱱ ᱡᱷᱚᱜᱽᱲᱟᱜ ᱠᱟᱱᱟ, ᱚᱱᱟ ᱵᱚᱱ ᱵᱟᱲᱟᱭ ᱠᱟᱱᱟ, ᱛᱤᱦᱤᱧ ᱵᱟᱹᱠᱤᱱ ᱡᱷᱚᱜᱽᱲᱟᱜ ᱠᱟᱱ ᱛᱟᱦᱮᱸ ᱠᱟᱱᱟ᱾ ᱟᱨ ᱱᱩᱭ ᱡᱟᱦᱟᱸᱭ ᱪᱟᱨᱱᱮᱥ ᱠᱤᱥᱠᱩ ᱦᱚᱲ, ᱠᱤᱥᱠᱩ ᱜᱮ ᱢᱮᱱᱫᱟ, ᱵᱚᱞᱮ ᱱᱩᱠᱤᱱ ᱫᱚ ᱡᱷᱟᱜᱽᱲᱟ ᱵᱟᱹᱠᱤᱱ ᱡᱷᱟᱜᱽᱲᱟᱜ ᱠᱟᱱ ᱛᱟᱦᱮᱸ ᱠᱟᱱᱟ, ᱟᱨ ᱥᱟᱶᱛᱮ ᱱᱩᱠᱤᱱ ᱟᱠᱚ ᱠᱚ ᱵᱷᱟᱸᱰᱟᱱᱚᱜ ᱠᱟᱱ ᱛᱟᱦᱮᱱᱟ᱾ ᱡᱟᱦᱟᱸ ᱫᱚ ᱩᱱᱤ ᱢᱮᱱᱫᱟ, ᱤᱧ ᱢᱟᱢᱟ ᱨᱮᱱ ᱠᱚᱲᱟ ᱵᱟᱹᱦᱩ ᱠᱟᱱᱟ ᱠᱤᱱ, ᱟᱨ ᱚᱸᱰᱮ ᱟᱞᱮ ᱞᱮ ᱵᱷᱟᱸᱰᱟᱱᱚᱜ ᱠᱟᱱ ᱛᱟᱦᱮᱱᱟ, ᱚᱸᱰᱮ ᱠᱷᱚᱱ ᱪᱟᱞᱟᱣ ᱞᱮᱱᱟ 2 ᱫᱤᱱ ᱞᱟᱦᱟᱨᱮ᱾ ᱟᱨ ᱚᱸᱰᱮ ᱵᱷᱟᱸᱰᱟᱱ ᱡᱚᱢ ᱠᱟᱛᱮ ᱠᱤᱱ ᱨᱩᱣᱟᱹᱲ ᱦᱮᱡ ᱠᱟᱱᱟ᱾ ᱴᱷᱤᱠ ᱜᱮᱭᱟ, ᱟᱨ ᱱᱮᱠᱥᱴ ᱵᱚᱱ ᱪᱟᱞᱟᱜ ᱠᱟᱱᱟ᱾ ᱟᱨ ᱱᱚᱸᱰᱮ ᱢᱮᱱᱫᱟ ᱢᱤᱫ ᱦᱚᱲ, ᱵᱚᱞᱮ ᱩᱱᱤ ᱫᱚ ᱡᱟᱦᱟᱸ ᱢᱤᱫᱴᱮᱡ ᱟᱣᱟᱡᱽ ᱟᱸᱡᱚᱢᱚᱜ ᱠᱟᱱᱟ, ᱵᱚᱞᱮ ᱟᱣᱟᱡᱽ ᱡᱮ ᱠᱩᱲᱤ ᱟᱣᱟᱡᱽ ᱫᱟ, ᱟᱨ ᱡᱮ ᱢᱮᱱᱫᱟ, "ᱵᱟᱧᱪᱟᱣ ᱤᱧ ᱯᱮ, ᱵᱟᱧᱪᱟᱣ ᱤᱧ ᱯᱮ", ᱚᱱᱟ ᱛᱟᱞᱟᱨᱮ ᱢᱤᱫ ᱦᱚᱲᱮ ᱪᱟᱞᱟᱣ ᱞᱮᱱᱟ ᱠᱚ, ᱩᱰᱩᱠ ᱞᱮᱱᱟ ᱠᱚ᱾ ᱩᱱᱠᱩ ᱫᱚ ᱪᱮᱫ ᱤᱭᱟᱹ ᱛᱮᱠᱚ ᱥᱮᱱ ᱥᱮᱴᱮᱨ ᱞᱮᱱᱟ? ᱩᱱᱠᱩ ᱠᱚ ᱢᱮᱱᱫᱟ ᱜᱤᱫᱽᱨᱟᱹ ᱠᱩᱢᱵᱽᱲᱩ ᱤᱭᱟᱹᱛᱮ ᱟᱠᱚᱨᱮᱱ ᱜᱤᱫᱽᱨᱟᱹ ᱠᱚ ᱥᱩᱨᱚᱠᱥᱤᱛ ᱠᱚᱣᱟ, ᱚᱱᱟᱛᱮ ᱜᱤᱫᱽᱨᱟᱹ ᱠᱩᱢᱵᱽᱲᱩ ᱦᱚᱸ ᱪᱟᱞᱟᱜ ᱠᱟᱱᱟ, ᱥᱟᱱᱛᱟᱲ ᱯᱟᱨᱜᱟᱱᱟ ᱯᱩᱨᱟᱹ ᱪᱟᱨᱪᱟ ᱪᱟᱞᱟᱜ ᱠᱟᱱᱟ᱾ ᱟᱨ ᱱᱚᱣᱟ ᱞᱟᱦᱟ ᱛᱮᱱᱟᱜ ᱵᱷᱤᱰᱤᱭᱳ ᱨᱤᱧ ᱢᱮᱱᱫᱟ, ᱚᱱᱟ ᱜᱤᱫᱽᱨᱟᱹ ᱠᱩᱢᱵᱽᱲᱩ ᱨᱮᱭᱟᱜ ᱯᱩᱨᱟᱹ ᱟᱹᱰᱤ ᱢᱟᱨᱟᱝ ᱜᱷᱚᱴᱱᱟ ᱦᱩᱭ ᱫᱟᱲᱮᱭᱟᱜᱼᱟ᱾ ᱟᱨ ᱥᱟᱹᱨᱤ ᱠᱟᱛᱷᱟ ᱱᱚᱰᱮ ᱢᱤᱫᱴᱮᱱ ᱛᱷᱚᱲᱟ ᱛᱷᱚᱲᱟ ᱯᱩᱥᱴᱤ ᱦᱮᱡ ᱮᱱᱟ, ᱵᱚᱞᱮ ᱥᱚᱫᱚᱨᱚᱜ ᱠᱟᱱᱟ ᱜᱤᱫᱽᱨᱟᱹ ᱠᱩᱢᱵᱽᱲᱩ ᱨᱮᱭᱟᱜ ᱢᱤᱫᱴᱮᱱ ᱟᱧᱡᱟᱢ ᱪᱮᱫ ᱦᱮᱡ ᱠᱟᱱᱟ᱾ ᱩᱱᱠᱩ ᱜᱤᱫᱽᱨᱟᱹ ᱠᱩᱢᱵᱽᱲᱩ ᱤᱭᱟᱹᱛᱮ ᱵᱚᱞᱮ ᱵᱟᱠᱚ ᱪᱟᱞᱟᱣ ᱞᱮᱱᱟ, ᱟᱠᱚᱨᱮᱱ ᱜᱤᱫᱽᱨᱟᱹ ᱠᱚ ᱨᱩᱠᱷᱤᱭᱮᱫ ᱠᱚᱣᱟ᱾ ᱛᱟᱭᱚᱢ ᱛᱮ ᱡᱚᱠᱷᱚᱱ ᱠᱚ ᱥᱮᱱ ᱮᱱᱟ, ᱟᱪᱪᱷᱟ, ᱚᱸᱰᱮ ᱠᱚ ᱥᱮᱱ ᱱᱟᱠᱤᱱ ᱟᱨ ᱚᱸᱰᱮ ᱠᱤᱱ ᱧᱮᱞ ᱮᱫᱟ ᱟᱨᱦᱚᱸ ᱵᱚᱞᱮ ᱚᱸᱰᱮ ᱫᱚ ᱢᱟᱭᱟᱢ ᱠᱚᱛᱮ ᱪᱮᱫ ᱠᱚᱛᱮ ᱪᱚ ᱜᱟᱵᱟᱣ ᱠᱟᱱᱟ᱾ ᱟᱨ ᱚᱱᱟ ᱧᱮᱞ ᱛᱮᱠᱤᱱ ᱵᱚᱛᱚᱨ ᱮᱱᱟ, ᱟᱨ ᱩᱱᱠᱤᱱ ᱫᱚ ᱮᱴᱟᱜ ᱦᱚᱲ ᱠᱤᱱ ᱯᱷᱳᱱ ᱟᱫ ᱠᱤᱱᱟ᱾ ᱡᱟᱦᱟᱸᱭ ᱦᱚᱲᱮ ᱠᱚᱢᱮᱱᱴ ᱠᱟᱜ ᱩᱱᱤ ᱠᱚ ᱯᱷᱳᱱ ᱟᱫᱮᱭᱟ, ᱡᱟᱦᱟᱸᱭ ᱵᱚᱱᱫᱩᱠ ᱢᱟᱨᱟᱱᱰᱤ ᱠᱚ ᱯᱷᱳᱱ ᱟᱫᱮᱭᱟ᱾ ᱟᱨ ᱦᱮᱡ ᱠᱟᱛᱮ ᱩᱱᱤ ᱵᱷᱤᱛᱨᱤ ᱛᱮᱠᱚ ᱵᱚᱞᱚᱭᱮᱱᱟ, ᱛᱚᱠᱷᱚᱱ ᱩᱱᱤ ᱫᱚ ᱢᱤᱫᱴᱮᱡ ᱠᱩᱲᱤ, ᱩᱱᱤ ᱡᱟᱦᱟᱸ ᱠᱩᱲᱤ ᱛᱟᱦᱮᱸ ᱠᱟᱱᱟ, ᱵᱟᱹᱦᱩ ᱠᱩᱲᱤ, ᱵᱮᱨᱚᱱᱤᱠᱟ, ᱩᱱᱤ ᱫᱚᱭ ᱜᱚᱡ ᱠᱟᱱ ᱛᱟᱦᱮᱸ ᱠᱟᱱᱟ᱾ ᱟᱨ ᱜᱚᱡ ᱠᱟᱱ ᱛᱟᱦᱮᱸ ᱠᱟᱱᱟᱭ, ᱵᱟᱹᱲᱤᱡ, ᱜᱚᱡ ᱠᱟᱱ ᱛᱟᱦᱮᱸ ᱠᱟᱱᱟᱭ᱾ ᱟᱨ ᱩᱱᱤ ᱫᱚᱠᱚ, ᱟᱨ ᱩᱱᱤ ᱠᱚᱲᱟ ᱫᱚ ᱡᱟᱦᱟᱸᱭ ᱫᱚ, ᱩᱱᱤ ᱫᱚ ᱫᱟᱜ ᱮ ᱠᱚ ᱮᱢᱟ ᱫᱮᱭᱟ᱾ ᱟᱨ ᱫᱟᱜ ᱠᱚ ᱮᱢᱟ ᱫᱮᱭᱟ, ᱟᱨ ᱡᱟᱦᱟᱸ ᱫᱚ ᱞᱟᱡ ᱨᱮ, ᱪᱮᱫ ᱠᱚ ᱢᱮᱛᱟᱜᱼᱟ, ᱪᱷᱩᱨᱤ ᱠᱚ ᱥᱚᱵᱚᱜ ᱠᱟᱱ ᱛᱟᱦᱮᱸ ᱠᱟᱱᱟ, ᱟᱨ ᱞᱟᱡ ᱦᱚᱸ ᱩᱰᱩᱠ ᱠᱟᱱ ᱛᱟᱭ ᱠᱟᱱᱟ, ᱛᱟᱦᱮᱸ ᱠᱟᱱᱟ᱾ ᱟᱨ ᱱᱚᱝᱠᱟ ᱚᱞ ᱠᱟᱱᱟ, ᱠᱚᱢᱮᱱᱴ ᱨᱮᱯᱮ ᱧᱮᱞ ᱫᱟᱲᱮᱭᱟᱜ ᱠᱟᱱᱟ, ᱥᱟᱭᱤᱰ ᱨᱮ ᱪᱟᱞᱟᱜ ᱠᱟᱱᱟ᱾ ᱟᱨ ᱱᱚᱣᱟ ᱨᱮᱭᱟᱜ ᱪᱷᱟᱱ, ᱱᱩᱭ ᱫᱚ ᱪᱟᱞᱟᱜ ᱪᱟᱞᱟᱜ ᱛᱩᱞᱩᱡ ᱦᱚᱥᱯᱤᱴᱟᱞ ᱠᱚ ᱤᱫᱤ ᱠᱟᱱ ᱛᱟᱦᱮᱱᱟ, ᱥᱟᱹᱲᱤ ᱛᱮ ᱛᱚᱞ ᱠᱟᱛᱮ᱾ ᱟᱨ ᱚᱸᱰᱮ ᱫᱚ ᱪᱤᱠᱟᱹᱭᱮᱱᱟ, ᱩᱱᱤ ᱫᱚ ᱚᱱᱟ ᱜᱷᱟᱹᱴᱤ ᱠᱩᱨ ᱥᱮᱫ ᱨᱮᱜᱮ ᱵᱚᱸᱜᱟ ᱛᱟᱞᱟᱭᱮᱱᱟ᱾ ᱟᱨ ᱱᱚᱣᱟ ᱨᱮᱭᱟᱜ ᱪᱷᱟᱱᱵᱤᱱ ᱫᱚ ᱯᱩᱞᱤᱥ ᱠᱚ ᱧᱮᱞ ᱮᱫᱟ, ᱵᱚᱞᱮ ᱡᱟᱸᱪ ᱯᱟᱲᱛᱟᱞ ᱫᱚᱠᱚ ᱯᱩᱞᱤᱥ, ᱱᱚᱣᱟ ᱫᱚ ᱯᱩᱞᱤᱥ ᱠᱚ ᱪᱷᱟᱱᱵᱤᱱ ᱮᱫᱟ᱾ ᱟᱨ ᱢᱤᱢᱤᱫ ᱦᱚᱲᱮ ᱢᱮᱱ ᱮᱫᱟ, ᱵᱚᱞᱮ ᱩᱱᱤ ᱫᱚ ᱢᱟᱢᱟ ᱚᱲᱟᱜ ᱠᱚ ᱞᱟᱹᱭᱮᱫ ᱠᱟᱱ ᱛᱟᱦᱮᱱᱟ, ᱵᱚᱞᱮ ᱢᱟᱢᱟ ᱚᱲᱟᱜ ᱛᱟᱦᱮᱱ ᱠᱟᱱ ᱛᱟᱦᱮᱱᱟ᱾ ᱢᱟᱢᱟ ᱚᱲᱟᱜ ᱫᱚ ᱵᱟᱝ, ᱢᱟᱢᱟ ᱚᱲᱟᱜ ᱢᱟ ᱦᱩᱭᱩᱜ ᱠᱟᱱ ᱜᱮᱭᱟ ᱡᱟᱦᱟᱸᱭ ᱮᱸᱜᱟᱛ ᱚᱲᱟᱜ ᱠᱷᱟᱡ ᱫᱚ, ᱮᱱᱛᱮ ᱩᱱᱠᱩ ᱫᱚ ᱜᱷᱟᱨ ᱡᱟᱶᱟᱭ ᱦᱚᱲ ᱠᱚ ᱛᱟᱦᱮᱸ ᱠᱟᱱᱟ᱾ ᱟᱨ ᱢᱮᱱ ᱮᱫᱟ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱭᱟᱜ ᱨᱤᱛᱤ ᱨᱮᱣᱟᱡᱽ ᱦᱮᱱᱟᱜᱼᱟ, 1949 ᱨᱮ ᱡᱟᱦᱟᱸ ᱥᱟᱱᱛᱟᱲ ᱯᱟᱨᱜᱟᱱᱟ ᱡᱟᱦᱟᱸ ᱫᱚ ᱴᱮᱱᱮᱱᱥᱤ ᱯᱟᱨᱞᱤᱭᱟᱢᱮᱱᱴᱟᱨᱤ ᱯᱨᱚᱵᱷᱤᱡᱚᱱ ᱮᱠᱴ ᱢᱮᱱᱟᱜᱼᱟ, 1949 ᱟᱨᱴᱤᱠᱮᱞ 50 ᱨᱮᱭᱟᱜ, ᱚᱱᱟ ᱟᱫᱷᱟᱨ ᱛᱮ ᱱᱩᱠᱩ ᱵᱟᱯᱞᱟ ᱠᱟᱛᱮ ᱠᱚ ᱫᱚᱦᱚ ᱞᱮᱫᱮᱭᱟ, ᱡᱮ ᱜᱷᱟᱨ ᱡᱟᱶᱟᱭ ᱟᱠᱚ ᱨᱮᱠᱚ ᱟᱹᱜᱩ ᱞᱮᱫ ᱠᱚᱣᱟ᱾ ᱤᱧ ᱦᱚᱸ ᱥᱚᱨᱴ ᱥᱚᱨᱴ ᱢᱟᱪᱷᱟᱧ ᱞᱟᱹᱭᱮᱫ ᱠᱟᱱ ᱛᱟᱵᱚᱱᱟ, ᱟᱨ ᱟᱯᱮ ᱫᱚ ᱠᱚᱢᱮᱱᱴ ᱨᱮ ᱯᱟᱲᱦᱟᱣ ᱠᱟᱛᱮ ᱢᱚᱡᱽ ᱛᱮᱯᱮ ᱵᱩᱡᱷᱟᱹᱣ ᱫᱟᱲᱮᱭᱟᱜᱼᱟ᱾ ᱟᱨ ᱱᱚᱰᱮ ᱢᱮᱱᱫᱟ, ᱢᱤᱫ ᱦᱚᱲᱮ ᱢᱮᱱᱫᱟ, ᱡᱟᱦᱟᱸ ᱫᱚ ᱵᱤᱱᱳᱫ ᱢᱟᱨᱟᱱᱰᱤ ᱦᱚᱲ ᱟᱨᱚ ᱜᱮ ᱢᱮᱱᱫᱟ, ᱵᱚᱞᱮ ᱱᱚᱣᱟ ᱫᱚ ᱟᱞᱮ ᱟᱹᱛᱩ ᱨᱮᱭᱟᱜ ᱜᱷᱚᱴᱱᱟ ᱠᱟᱱ ᱜᱮᱭᱟ, ᱟᱨ ᱱᱚᱣᱟ ᱫᱚ ᱡᱟᱦᱟᱸ ᱢᱤᱫᱴᱮᱡ ᱥᱮᱛᱟ, ᱚᱱᱟ ᱠᱚ ᱢᱮᱱ ᱫᱟ ᱛᱚ, ᱟᱭᱢᱟ ᱥᱮᱛᱟ ᱠᱚ ᱟᱹᱜᱩ ᱞᱮᱫ ᱠᱚᱣᱟ, ᱟᱨ ᱠᱚ ᱡᱟᱦᱟᱸᱭ ᱫᱚ ᱵᱷᱤᱰᱤᱭᱳ ᱨᱮ ᱯᱩᱨᱟᱹ ᱠᱚ ᱞᱟᱹᱭ ᱫᱟ, ᱢᱮᱱᱠᱷᱟᱱ ᱱᱩᱭ ᱢᱮᱱ ᱫᱟ ᱢᱤᱫᱴᱮᱡ ᱥᱮᱛᱟ ᱠᱚ ᱟᱹᱜᱩ ᱞᱮᱫᱮᱭᱟ, ᱩᱱᱤ ᱠᱚ ᱡᱟᱸᱪ ᱦᱚᱪᱚ ᱠᱮᱫᱮᱭᱟ, ᱧᱮᱞ ᱦᱚᱪᱚ ᱠᱮᱫᱮᱭᱟ ᱠᱚ᱾ ᱟᱨ ᱡᱟᱦᱟᱸ ᱫᱟᱜ ᱧᱩ ᱨᱮᱭᱟᱜ ᱠᱟᱛᱷᱟ ᱱᱩᱭ ᱦᱚᱲᱮ ᱚᱱᱟ ᱵᱷᱤᱰᱤᱭᱳ ᱨᱮ ᱞᱟᱹᱭ ᱫᱟ, ᱟᱨ ᱚᱱᱟ ᱫᱚ ᱟᱠᱚ ᱠᱚ ᱢᱟᱫᱮᱱᱟ, ᱚᱱᱟ ᱫᱚ ᱵᱷᱟᱹᱭ ᱨᱮᱵᱚᱱ ᱮᱠᱥᱯᱞᱮᱱ ᱴᱷᱤᱠ ᱠᱮᱫᱟ, ᱱᱚᱣᱟ ᱫᱚ ᱡᱟᱹᱥᱛᱤ ᱵᱟᱝ ᱨᱚᱲ ᱡᱟᱹᱨᱩᱲ ᱠᱟᱱᱟ᱾ ᱟᱨ ᱵᱷᱟᱹᱭ, ᱱᱚᱣᱟ ᱟᱞᱮ ᱟᱹᱛᱩ ᱨᱮᱭᱟᱜ ᱜᱷᱚᱴᱱᱟ ᱠᱟᱱᱟ, ᱱᱩᱭ ᱦᱚᱸᱭ ᱢᱮᱱ ᱫᱟ, ᱟᱨ ᱚᱱᱟ ᱟᱹᱛᱩ ᱫᱚ ᱞᱩᱴᱩ ᱞᱩᱴᱩ ᱢᱮᱱᱟᱜ ᱠᱚᱣᱟ, ᱡᱟᱦᱟᱸᱭ ᱚᱠᱚᱭ ᱠᱚ ᱢᱮᱱᱫᱟ ᱦᱮᱞᱮᱱᱟ ᱥᱚᱨᱮᱱ, ᱚᱱᱟ ᱟᱹᱛᱩ ᱨᱮ ᱞᱩᱴᱩ ᱞᱩᱴᱩ ᱢᱮᱱᱟᱜ ᱠᱚᱣᱟ᱾ ᱮᱱᱛᱮ ᱡᱟᱦᱟᱸᱭ ᱜᱮ ᱟᱯᱱᱟᱨ ᱟᱹᱛᱩ ᱨᱮ ᱡᱟᱦᱟᱸ ᱱᱚᱝᱠᱟ ᱜᱷᱚᱴᱱᱟ ᱦᱩᱭᱩᱜᱼᱟ, ᱟᱹᱰᱤ ᱢᱩᱥᱠᱤᱞ, ᱟᱹᱰᱤ ᱰᱨᱟᱣᱱᱟ᱾ ᱛᱚᱵᱮ ᱡᱟᱦᱟᱸᱭ ᱜᱮ ᱵᱚᱞᱮ ᱵᱚᱛᱚᱨᱚᱜ ᱜᱮᱭᱟᱢ, ᱦᱮᱸ ᱥᱮ ᱵᱟᱝ? ᱴᱷᱤᱠ ᱜᱮ, ᱱᱮᱠᱥᱴ ᱵᱚᱱ ᱪᱟᱞᱟᱜ ᱠᱟᱱᱟ᱾ ᱟᱫᱚ ᱩᱱᱤ ᱜᱮ ᱢᱮᱱᱫᱟ ᱜᱚᱡ ᱠᱟᱱᱟ, ᱚᱱᱟ ᱨᱮᱭᱟᱜ ᱫᱚ ᱱᱩᱭ ᱚᱱᱟ ᱦᱮᱞᱮᱱᱟ ᱥᱚᱨᱮᱱ ᱜᱮ ᱟᱨᱦᱚᱸ ᱨᱤᱯᱞᱟᱭ ᱫᱟ, ᱵᱚᱞᱮ ᱜᱚᱡ ᱨᱮᱭᱟᱜ ᱫᱚ ᱵᱚᱞᱮ ᱠᱷᱟᱹᱴᱤ ᱠᱷᱟᱹᱴᱤ ᱫᱚ ᱵᱟᱭ ᱵᱟᱲᱟᱭᱟ ᱮᱱᱦᱚᱸ, ᱵᱚᱞᱮ ᱪᱮᱫ ᱠᱷᱟᱹᱛᱤᱨ ᱛᱮ ᱦᱩᱭᱱᱟ᱾ ᱟᱨ ᱡᱟᱦᱟᱸ ᱢᱤᱫ ᱵᱟᱨ ᱠᱚ ᱠᱚᱢᱮᱱᱴ ᱫᱟ, ᱮᱠᱮᱱ ᱠᱚᱢᱮᱱᱴ ᱤᱧ ᱯᱟᱲᱦᱟᱣ ᱠᱟᱜ ᱵᱚᱱᱟ, ᱤᱧᱟᱹᱜ ᱚᱯᱤᱱᱤᱭᱚᱱ ᱫᱚ ᱵᱟᱝ ᱠᱟᱱᱟ, ᱮᱠᱮᱱ ᱠᱚᱢᱮᱱᱴ ᱠᱟᱱᱟ᱾ ᱟᱨ ᱠᱚᱢᱮᱱᱴ ᱟᱫᱷᱟᱨ ᱜᱮ ᱯᱮ ᱞᱟᱹᱭ ᱯᱮ, ᱮᱱᱛᱮ ᱦᱟᱸᱰᱮ ᱱᱟᱰᱮ ᱵᱷᱤᱰᱤᱭᱳ ᱵᱟᱯᱮ ᱧᱮᱞ ᱫᱟᱲᱮᱭᱟᱜ ᱠᱟᱱᱟ ᱛᱚ, ᱟᱫᱚ ᱚᱱᱟᱛᱮ ᱪᱮᱫᱟᱜ ᱵᱟᱝ ᱢᱮᱱᱫᱟ ᱠᱚᱢᱮᱱᱴ ᱜᱮ ᱟᱯᱮᱧ ᱞᱟᱹᱭ ᱯᱮᱭᱟ᱾ ᱟᱫᱚ ᱵᱤᱱᱳᱫ ᱢᱟᱨᱟᱱᱰᱤ ᱱᱚᱣᱟ ᱨᱮ ᱠᱚᱢᱮᱱᱴ ᱫᱟ, ᱟᱨ ᱚᱱᱟ ᱚᱲᱟᱜ ᱨᱮ ᱥᱤᱥᱤᱴᱤᱵᱷᱤ ᱠᱮᱢᱮᱨᱟ ᱠᱚ ᱞᱟᱜᱟᱣ ᱠᱟᱫᱟ, ᱟᱨ ᱚᱱᱟ ᱫᱚ ᱯᱩᱨᱟᱹ ᱱᱤᱜᱨᱟᱱ ᱠᱚ ᱫᱚᱦᱚ ᱠᱟᱫᱟ, ᱚᱠᱚᱭ ᱦᱤᱡᱩᱜ ᱠᱟᱱᱟ, ᱪᱮᱫ ᱪᱤᱠᱟᱹᱭᱮᱫᱟ, ᱟᱨ ᱚᱠᱚᱭ ᱦᱚᱸ ᱵᱟᱠᱚ ᱵᱚᱞᱚ ᱦᱚᱪᱚ ᱠᱟᱱᱟ ᱢᱮᱱ ᱠᱟᱛᱮ ᱱᱚᱰᱮ ᱵᱟᱰᱟᱭᱚᱜ ᱠᱟᱱᱟ᱾ ᱴᱷᱤᱠ ᱜᱮᱭᱟ, ᱤᱧᱟᱹᱜ ᱵᱷᱤᱰᱤᱭᱳ ᱟᱭᱢᱟ ᱦᱚᱲ ᱠᱚ ᱵᱩᱡᱷᱟᱹᱣ ᱠᱮᱫᱟ, ᱟᱨ ᱪᱮᱫ ᱞᱮᱠᱟᱧ ᱢᱮᱱᱫᱟ ᱟᱨ ᱪᱮᱫ ᱠᱚ ᱢᱮᱱ ᱦᱚᱪᱚᱭᱮᱫᱟ ᱱᱩᱠᱩ, ᱟᱯᱮ ᱵᱩᱡᱷᱟᱹᱣᱮᱫ ᱠᱟᱱ ᱜᱮᱭᱟ᱾ ᱡᱩᱫᱤ ᱟᱯᱮ ᱱᱚᱣᱟ ᱨᱮ ᱡᱟᱦᱟᱱᱟᱜ ᱠᱟᱛᱷᱟ ᱢᱮᱱ ᱨᱮᱭᱟᱜ ᱢᱮᱱᱟᱜ ᱛᱟᱯᱮ ᱠᱷᱟᱱ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱟᱨ ᱵᱩᱡᱷᱟᱹᱣ ᱦᱚᱪᱚᱧ ᱯᱮ, ᱟᱨ ᱤᱧ ᱦᱚᱸ ᱡᱟᱱᱟᱢ ᱦᱚᱲᱤᱧ ᱵᱩᱡᱷᱟᱹᱣ ᱦᱚᱪᱚ ᱢᱮ ᱵᱚᱞᱮ ᱥᱟᱹᱨᱤ ᱠᱟᱛᱷᱟ ᱪᱮᱫ ᱠᱟᱱᱟ, ᱟᱯᱮ ᱚᱱᱟ ᱟᱹᱛᱩ ᱨᱮᱱ ᱠᱟᱱ ᱠᱷᱟᱡ ᱯᱮ ᱟᱨ ᱪᱮᱫ ᱠᱚ ᱦᱩᱭ ᱠᱟᱱᱟ ᱟᱨ ᱛᱤᱱᱟᱹᱜ ᱥᱮᱫ ᱪᱟᱞᱟᱣ ᱮᱱᱟ, ᱚᱱᱟ ᱵᱟᱲᱟᱭ ᱦᱚᱪᱚᱧ ᱯᱮ᱾ ᱟᱨ ᱱᱮᱠᱥᱴ ᱵᱷᱤᱰᱤᱭᱳ ᱵᱚᱱ ᱧᱟᱯᱟᱢ, ᱚᱱᱟ ᱢᱚᱡᱽ ᱠᱟᱛᱷᱟ ᱱᱤᱭᱟᱹ ᱠᱟᱛᱮ᱾ ᱢᱟ ᱟᱪᱪᱷᱟ, ᱡᱚᱦᱟᱨ᱾